ᱮ ᱜᱚ᱾ ᱭᱟ, ᱪᱮᱫ ᱢᱟᱥᱮ? ᱪᱮᱫ? ᱭᱟ, ᱚᱸᱰᱮ ᱪᱩᱞᱦᱟᱹ ᱯᱤᱸᱰᱟᱹ ᱴᱷᱮᱱ ᱟᱫᱷᱟᱨ ᱠᱟᱨᱰ ᱡᱮᱨᱚᱠᱥ ᱟᱨ ᱯᱟᱴᱟ ᱡᱮᱨᱚᱠᱥ ᱛᱟᱦᱮᱸ ᱞᱮᱱ ᱫᱚ ᱚᱠᱟ ᱟᱠᱟᱱᱟ? ᱟᱢᱮᱢ ᱧᱮᱞ ᱟᱠᱟᱫᱼᱟ? ᱚᱱᱟ ᱫᱚ ᱪᱮᱫ? ᱚᱱᱟ ᱫᱚ ᱪᱮᱫ? ᱟᱢ ᱫᱚ ᱥᱟᱲᱟ ᱵᱟᱢ ᱧᱮᱞ ᱠᱟᱜᱼᱟ? ᱭᱟ, ᱚᱱᱟ ᱫᱚ ᱠᱟᱜᱡᱚ ᱞᱮᱠᱟᱱᱟᱜ, ᱚᱱᱟ ᱠᱷᱟᱛᱟ ᱞᱮᱠᱟᱱᱟᱜ᱾ ᱚᱦᱚ, ᱚᱱᱟ ᱯᱮᱭᱟ ᱯᱩᱱᱭᱟᱹ ᱛᱟᱦᱮᱸ ᱠᱟᱱ? ᱦᱳᱭ, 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 ᱚᱱᱟ ᱚᱠᱟ ᱴᱷᱮᱱ ᱢᱮᱱᱟᱜ ᱟᱠᱟᱜᱼᱟ? ᱚᱱᱟ ᱢᱟ ᱥᱮᱸᱜᱮᱞ ᱵᱟᱝ ᱡᱩᱞᱩᱜ ᱠᱟᱱᱛᱮ, ᱚᱱᱟ ᱢᱟ ᱤᱧ ᱥᱮᱸᱜᱮᱞ ᱤᱧ ᱠᱩᱴᱩᱵ ᱠᱮᱫ᱾ ᱥᱮᱸᱜᱮᱞᱮᱢ ᱠᱩᱴᱩᱵ ᱠᱮᱜᱼᱟ᱾ ᱟᱹᱰᱤ ᱵᱮᱥᱮᱢ ᱠᱟᱹᱢᱤ ᱠᱟᱜᱼᱟ᱾ ᱟᱢ ᱢᱩᱨᱠᱷᱚ ᱫᱚ, ᱟᱢ ᱵᱟᱲᱟᱭᱟᱢ ᱚᱱᱟ ᱡᱤᱱᱤᱥ ᱪᱮᱫ ᱠᱟᱱᱟ ᱢᱮᱱᱛᱮ? ᱪᱮᱫ ᱠᱟᱱᱟ? ᱪᱮᱫ ᱠᱟᱱᱟ? ᱭᱟ, ᱚᱱᱟ ᱫᱚ ᱵᱟᱹᱫᱽ ᱨᱮᱱᱟᱜ ᱯᱟᱴᱟ ᱠᱟᱱᱟ᱾ ᱦᱩᱲᱩᱧ ᱟᱹᱠᱷᱨᱤᱧ ᱠᱷᱟᱹᱛᱤᱨ ᱚᱱᱟ ᱯᱟᱴᱟ ᱡᱮᱨᱚᱠᱥ ᱟᱨ ᱟᱫᱷᱟᱨ ᱠᱟᱨᱰ ᱡᱮᱨᱚᱠᱥ ᱚᱸᱰᱮᱧ ᱫᱚᱦᱚ ᱞᱮᱫ ᱛᱟᱦᱮᱸᱫ᱾ ᱤᱫᱤ ᱦᱚᱴᱚ ᱠᱟᱜ ᱠᱤᱧ ᱩᱛᱠᱟᱹᱢ ᱯᱟᱲᱟ ᱱᱤᱛᱚᱜ ᱚᱸᱰᱮ ᱯᱚᱧᱪᱟᱭᱮᱛ ᱚᱯᱷᱤᱥ᱾ ᱟᱢ ᱫᱚ ᱚᱱᱟ ᱦᱟᱱᱮᱢ ᱟᱛᱟᱨ ᱟᱠᱟᱜᱼᱟ ᱵᱟ᱾ ᱟᱢ ᱥᱟᱲᱟ ᱪᱮᱫ ᱤᱧ ᱞᱟᱹᱭᱟᱢᱟ? ᱟᱢ ᱢᱩᱨᱠᱷᱚ ᱮᱱᱟᱢ, ᱢᱩᱨᱠᱷᱚ ᱮᱱᱟᱢ᱾ ᱩᱱᱟᱹᱜ ᱢᱩᱨᱠᱷᱚ ᱮᱱᱟ ᱥᱮ, ᱟᱫᱷᱟᱨ ᱠᱟᱨᱰ ᱢᱤᱫᱴᱤᱡ ᱵᱟᱢ ᱧᱮᱞ ᱴᱷᱤᱠᱟᱹ ᱟᱠᱟᱫ, ᱢᱤᱫᱴᱤᱡ ᱯᱟᱴᱟ ᱢᱤᱫᱴᱤᱡ ᱵᱟᱢ ᱧᱮᱞ ᱴᱷᱤᱠᱟᱹ ᱟᱠᱟᱫ᱾ ᱪᱮᱫ ᱞᱮᱠᱟᱱ ᱦᱚᱲ ᱠᱟᱱᱟᱢ ᱞᱟᱹᱭ ᱢᱮᱥᱮ? ᱟᱢᱟᱜ ᱱᱚᱝᱠᱟ ᱛᱮᱢᱟ ᱢᱤᱫ ᱫᱤᱱ ᱦᱤᱞᱳᱜ ᱡᱟᱦᱟᱸ ᱚᱨᱤᱡᱤᱱᱟᱞ ᱯᱟᱴᱟ ᱦᱚᱸ ᱱᱟᱢ ᱞᱚ ᱛᱚᱨᱚᱡ ᱜᱚᱫ ᱠᱟᱜ ᱛᱟᱞᱟᱝᱟ ᱱᱟᱜ᱾ ᱟᱹᱰᱤ ᱢᱩᱨᱠᱷᱚ ᱫᱚ᱾ ᱪᱤ, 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 ᱪᱤ᱾ ᱩᱱᱟᱹᱜ ᱢᱩᱨᱠᱷᱚ ᱥᱮ, ᱟᱨᱦᱚᱸ ᱱᱤᱛᱚᱜ ᱟᱨᱦᱚᱸ ᱪᱟᱞᱟᱣ ᱠᱟᱛᱮ ᱚᱱᱟ ᱡᱮᱨᱚᱠᱥ ᱠᱟᱛᱮ ᱟᱨᱦᱚᱸ ᱤᱫᱤ ᱦᱩᱭᱟᱹᱧᱟ᱾ ᱫᱤᱱ ᱥᱟᱨᱟ ᱜᱮ ᱟᱢ ᱠᱷᱟᱹᱛᱤᱨ ᱯᱩᱭᱥᱟᱹ ᱠᱷᱚᱨᱪᱚ ᱦᱩᱭᱟᱹᱧ ᱠᱟᱱᱟ᱾ ᱩᱱᱟᱹᱜ ᱢᱩᱨᱠᱷᱚ ᱟᱢ ᱥᱮ, ᱪᱤ, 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 ᱪᱤ᱾ ᱮᱛᱱᱟ ᱢᱟᱱᱟ, ᱢᱟᱱᱟ᱾ ᱟᱡᱟᱜ ᱵᱷᱩᱞ ᱫᱚ ᱱᱟᱦᱟᱜ ᱵᱟᱭ ᱧᱮᱞ ᱧᱟᱢᱮᱜᱼᱟ, ᱠᱷᱟᱹᱞᱤ ᱤᱧᱟᱜ ᱵᱷᱩᱞ ᱜᱮ ᱧᱮᱞ ᱧᱟᱢᱮᱫ ᱛᱮ ᱫᱟᱹᱲᱟᱹᱢ ᱫᱟᱹᱲᱟᱹᱢᱮ ᱨᱚᱦᱮᱫ ᱤᱧ ᱠᱟᱱᱟ᱾ ᱟᱫᱚ ᱚᱱᱟ ᱫᱚ ᱚᱸᱰᱮ ᱫᱚ ᱪᱮᱫ ᱪᱤᱠᱟᱹᱢ ᱫᱚᱦᱚ ᱠᱟᱜ ᱪᱩᱞᱦᱟᱹ ᱯᱤᱸᱰᱟᱹ ᱨᱮᱫᱚ? ᱦᱟᱱᱛᱮ ᱚᱲᱟᱜ ᱥᱮᱱ ᱨᱮᱫᱚ ᱵᱟᱢ ᱫᱚᱦᱚ ᱠᱟᱜ ᱠᱟᱱᱟ? ᱩᱱᱟᱹᱜ ᱫᱚᱨᱠᱟᱨᱟᱜ ᱠᱷᱟᱱ ᱫᱚ ᱚᱱᱟ ᱪᱩᱞᱦᱟᱹ ᱯᱤᱸᱰᱟᱹ ᱨᱮᱫᱚ ᱪᱮᱫ ᱪᱤᱠᱟᱹᱢ ᱫᱚᱦᱚᱭᱟ? ᱥᱮᱸᱜᱮᱞ ᱵᱟᱝ ᱡᱩᱞ ᱞᱮᱱᱛᱮ ᱚᱱᱟᱛᱤᱧ ᱠᱩᱴᱩᱵ ᱠᱮᱭᱟ᱾ ᱮ ᱢᱟ, ᱵᱟᱹᱦᱩ ᱫᱚ ᱡᱟᱦᱟᱱᱟᱜ ᱠᱚ ᱪᱟᱞᱟᱣ ᱠᱟᱱᱟᱭ? ᱚ ᱦᱚᱸ, ᱟᱨ ᱟᱢ ᱫᱚ ᱵᱟᱹᱜᱤ ᱦᱚᱴᱚ ᱠᱟᱜ ᱢᱮᱭᱟ ᱵᱟᱝ? ᱟᱨ ᱵᱩᱰᱷᱤ ᱟᱭᱳ ᱫᱚ ᱚᱲᱟᱜ ᱨᱮ ᱢᱮᱱᱟᱭᱟ? ᱮ, ᱠᱩᱲᱫᱟᱹ ᱫᱟ᱾ ᱤᱭᱟᱹ, ᱴᱤᱢᱟᱹ᱾ ᱢᱟ, ᱟᱢ ᱫᱚ ᱟᱫᱚᱢ ᱫᱩᱲᱩᱵ ᱟᱠᱟᱱᱟ ᱵᱟ? ᱤᱭᱟᱹ, ᱦᱳᱭ, ᱫᱩᱲᱩᱵ ᱟᱠᱟᱱᱟᱹᱧ᱾ ᱤᱭᱟᱹ, ᱥᱚᱡ ᱠᱚᱫᱚᱢ ᱦᱩᱭ ᱟᱠᱟᱱᱟ? ᱭᱟ, ᱥᱚᱡ ᱠᱚᱫᱚᱧ ᱦᱩᱭ ᱟᱠᱟᱱᱟ᱾ ᱱᱩᱭ ᱵᱤᱴᱤ ᱟᱡ ᱟᱭᱳ ᱠᱟᱹᱴᱤᱡ ᱥᱟᱦᱟᱱ ᱟᱹᱜᱩᱭ ᱪᱟᱞᱟᱣ ᱟᱠᱟᱱᱟ᱾ ᱠᱟᱛᱷᱟ ᱢᱟ ᱰᱟᱢᱟᱰᱩᱞᱮᱱ ᱫᱮᱭᱟ᱾ ᱭᱟ, ᱟᱞᱟᱝ ᱢᱟ ᱠᱩᱴᱟᱹ ᱛᱮᱞᱟᱝ ᱪᱟᱞᱟᱣ ᱠᱚᱜ ᱫᱚ᱾ ᱭᱟ, ᱦᱳᱭ, ᱚᱱᱟ ᱢᱟᱞᱟᱝ ᱨᱚᱯᱚᱲ ᱠᱟᱱ ᱜᱮ ᱛᱟᱦᱮᱸᱫ, ᱪᱟᱞᱟᱜ ᱢᱟᱞᱟᱝ ᱪᱟᱞᱟᱣ ᱠᱚᱜᱼᱟ᱾ ᱟᱫᱚ ᱦᱳᱭ᱾ ᱟᱨ ᱠᱟᱹᱴᱤᱡ ᱞᱟᱝ ᱛᱟᱺᱜᱤ ᱧᱚᱜᱟ, ᱵᱟᱲᱟᱭ ᱠᱮᱜᱼᱟᱢ᱾ ᱟᱢ ᱫᱚ ᱚᱲᱟᱜ ᱨᱮ ᱛᱟᱦᱮᱸ ᱦᱟᱛᱟᱲᱚᱜ ᱢᱮ, ᱱᱩᱭ ᱟᱡ ᱮ ᱦᱮᱡ ᱞᱮᱱᱠᱷᱟᱱ ᱱᱟᱜ ᱤᱧ ᱥᱚᱡᱽ ᱠᱟᱛᱮᱧ ᱪᱟᱞᱟᱜᱼᱟ ᱱᱟᱜ ᱯᱩᱨᱟᱹ ᱟᱯᱮ ᱚᱲᱟᱜ᱾ ᱟᱞᱮ ᱚᱲᱟᱜ ᱵᱟ? ᱦᱳᱭ᱾ ᱭᱟ, ᱤᱱᱟᱹ ᱛᱮᱫᱚ ᱥᱩᱠᱨᱤ ᱡᱤᱞ ᱫᱚᱠᱚ ᱪᱟᱵᱟᱭᱟ ᱥᱮ? ᱮ ᱠᱩᱲᱤ ᱫᱟᱫᱟ, ᱦᱮᱸ᱾ ᱧᱮᱞ ᱛᱟᱞᱟᱝ ᱢᱮ᱾ ᱠᱤᱱᱛᱩ ᱞᱚᱜᱚᱱ ᱧᱚᱜ ᱭᱟ ᱟᱞᱮ ᱚᱲᱟᱜ ᱪᱟᱞᱟᱜ ᱛᱟᱞᱟᱝ ᱢᱮ ᱟᱨ ᱞᱚᱜᱚᱱ ᱧᱚᱜ ᱦᱟᱴ ᱞᱟᱝ ᱪᱟᱞᱟᱜᱼᱟ᱾ ᱭᱟ, ᱵᱟᱠᱷᱟᱱ ᱚᱸᱰᱮ ᱥᱩᱠᱨᱤ ᱡᱤᱞ ᱱᱟᱜ ᱠᱚ ᱪᱟᱵᱟᱭᱟ, ᱮᱱᱠᱷᱟᱱ ᱪᱮᱫ ᱞᱟᱝ ᱡᱚᱢᱟ ᱢᱟᱥᱮ? ᱮ ᱴᱤᱢᱟᱹ, ᱦᱮᱸ? ᱭᱟ, ᱩᱱᱟᱹᱜ ᱫᱚ ᱟᱞᱚ ᱥᱮᱢ ᱪᱤᱱᱛᱟᱹᱜᱼᱟ, ᱚᱱᱟ ᱫᱚ ᱩᱱᱟᱹᱜ ᱢᱟᱨᱟᱝ ᱦᱟᱴ ᱠᱟᱱᱟ ᱱᱟᱜ, ᱵᱮᱯᱟᱨᱤ ᱦᱚᱸ ᱰᱷᱮᱨ ᱜᱮᱠᱚ ᱦᱤᱡᱩᱜᱼᱟ, ᱩᱱᱟᱹᱜ ᱞᱚᱜᱚᱱ ᱫᱚ ᱱᱟᱜ ᱵᱟᱠᱚ ᱪᱟᱵᱟᱭᱟ᱾ ᱚ ᱦᱚ, ᱵᱟᱠᱚ ᱪᱟᱵᱟᱭᱟ ᱵᱟ? ᱦᱳᱭ᱾ ᱵᱟᱠᱚ ᱪᱟᱵᱟᱭ ᱠᱷᱟᱱ ᱢᱟ ᱱᱟᱯᱟᱭ ᱠᱟᱛᱷᱟ ᱜᱮ᱾ ᱴᱷᱤᱠ ᱜᱮᱭᱟ, ᱛᱚᱵᱮ ᱟᱞᱮ ᱚᱲᱟᱜ ᱥᱮᱫ ᱨᱮ ᱛᱟᱺᱜᱤ ᱦᱟᱛᱟᱲ ᱢᱮ, ᱦᱳᱭ᱾ ᱫᱩ ᱟᱢ ᱟᱯᱮ ᱚᱲᱟᱜ ᱥᱮᱫ ᱨᱮ ᱛᱟᱺᱜᱤ ᱦᱟᱛᱟᱲᱤᱧ ᱢᱮ, ᱱᱩᱭ ᱟᱡ ᱮ ᱦᱮᱡ ᱞᱮᱱᱠᱷᱟᱱ ᱜᱮ ᱱᱟᱜ ᱤᱧ ᱪᱟᱞᱟᱣ ᱩᱛᱟᱹᱨᱚᱜ ᱟᱹᱧ᱾ ᱦᱳᱭ, ᱦᱳᱭ, ᱛᱚᱵᱮ, ᱦᱮᱸ᱾ ᱦᱚᱸ᱾ ᱚᱠᱟᱛᱮ ᱪᱟᱞᱟᱜ ᱞᱟᱹᱜᱤᱫ ᱤᱧ? ᱮᱢᱟ, ᱚᱠᱟ ᱛᱮᱦᱚᱸ ᱵᱟᱝᱟ᱾ ᱞᱟᱹᱰᱩ ᱱᱟᱦᱟᱜ ᱤᱧ ᱟᱹᱜᱩ ᱛᱚᱨᱟ ᱟᱢᱟ, ᱵᱟᱲᱟᱭ ᱠᱮᱜᱼᱟᱢ? ᱦᱳᱭ᱾ ᱤᱭᱟ, ᱵᱩᱴᱤᱧ ᱤᱫᱤᱭᱮᱭᱟ ᱵᱟ? ᱵᱟᱝᱟ ᱭᱟ, ᱛᱮᱦᱮᱧ ᱫᱚ ᱵᱩᱴ ᱫᱚ ᱵᱟᱹᱧ ᱤᱫᱤᱭᱟ᱾ ᱛᱮᱦᱮᱧ ᱫᱚ ᱵᱩᱴ ᱫᱚᱧ ᱥᱟᱯᱷᱟ ᱦᱚᱪᱚᱭᱟ, ᱤᱱᱟᱹ ᱠᱷᱟᱱ ᱫᱚ ᱴᱷᱤᱠᱚᱜᱼᱟ᱾ ᱥᱟᱞᱟ ᱟᱨᱦᱚᱸ ᱜᱟᱯᱟ ᱱᱟᱜ ᱵᱷᱩᱵᱮᱱᱥᱚᱨ ᱱᱟᱜ ᱪᱟᱞᱟᱣ ᱦᱩᱭᱩᱜ ᱛᱤᱧᱟ᱾ ᱥᱟᱞᱟ ᱡᱩᱫᱤ ᱛᱮᱦᱮᱧ ᱦᱚᱨᱚᱜ ᱤᱫᱤᱧ ᱠᱷᱟᱱ ᱛᱮᱦᱮᱧ ᱡᱚᱸᱫᱽᱨᱟ ᱜᱚᱫ ᱠᱟᱜᱼᱟ ᱱᱟᱜ᱾ ᱵᱟᱝᱟ, ᱵᱩᱴ ᱫᱚ ᱵᱟᱹᱧ ᱤᱫᱤᱭᱟ᱾ ᱤᱭᱟᱹ, ᱵᱩᱴ ᱫᱚᱧ ᱥᱟᱯᱷᱟ ᱦᱚᱪᱚᱭᱟ᱾ ᱮ ᱜᱚ! ᱮ ᱜᱚ! ᱭᱟ, ᱚᱠᱟᱨᱮ ᱢᱮᱱᱟᱜ ᱢᱮᱭᱟ? ᱭᱟ, ᱪᱚᱯᱚᱞ ᱟᱹᱜᱩᱭ ᱢᱮᱥᱮ᱾ ᱢᱟᱱᱟ, ᱢᱟᱱᱟ, ᱪᱤᱠᱟᱹᱛᱮ ᱱᱩᱭ ᱦᱤᱨᱳ ᱫᱚ ᱵᱟᱲᱟᱭ ᱧᱟᱢ ᱠᱮᱜᱼᱟᱹᱧ ᱥᱚᱯᱷᱚᱞᱤᱧ ᱡᱚᱢᱟ ᱢᱮᱱᱛᱮ? ᱳᱭ ᱜᱚ, ᱤᱫᱤᱭᱟᱢ ᱠᱟᱹᱱᱟᱹᱧ᱾ ᱮ ᱜᱚ, ᱱᱟᱦᱟᱜ ᱥᱚᱯᱷᱚᱞ᱾ ᱥᱚᱯᱷᱚᱞ? ᱮ, ᱥᱚᱯᱷᱚᱞ ᱫᱚᱧ ᱪᱤᱠᱟᱹᱭᱟ? ᱟᱢ ᱜᱮ ᱯᱟᱨᱮᱢ ᱞᱟᱹᱭᱟᱫ ᱫᱤᱧ ᱫᱚ ᱥᱚᱯᱷᱚᱞ ᱟᱹᱜᱩᱭ ᱢᱮ᱾ ᱤᱧᱤᱧ ᱞᱟᱹᱭᱟᱫ ᱢᱮᱭᱟ? ᱛᱤᱨᱤᱧ ᱞᱟᱹᱭᱟᱫ ᱢᱮᱭᱟ, ᱞᱟᱹᱭ ᱢᱮᱥᱮ, ᱛᱤᱨᱤᱧ ᱞᱟᱹᱭᱟᱫ ᱢᱮᱭᱟ ᱡᱮ ᱤᱧ ᱫᱚ ᱥᱚᱯᱷᱚᱞ ᱟᱹᱜᱩᱭ ᱢᱮ ᱢᱮᱱᱛᱮ? ᱱᱚᱰᱮ ᱠᱷᱚᱱ ᱜᱮᱢ ᱦᱚᱦᱚ ᱠᱮᱫ ᱫᱚ᱾ ᱱᱚᱰᱮ ᱠᱷᱚᱱᱤᱧ ᱦᱚᱦᱚ ᱠᱮᱜᱼᱟ? ᱟᱫᱚ? ᱮᱭᱟ, ᱤᱧ ᱫᱩᱧ ᱞᱟᱹᱭᱟᱫ ᱢᱮᱭᱟ ᱡᱮ ᱪᱚᱯᱚᱞ ᱟᱹᱜᱩᱭ ᱢᱮ, ᱥᱚᱯᱷᱚᱞ ᱫᱚ ᱵᱟᱝᱟ᱾ ᱟᱫᱚ ᱢᱤᱫᱴᱤᱡ ᱠᱚ ᱞᱟᱹᱭᱟᱢᱟ ᱟᱨ ᱢᱤᱫᱴᱤᱡ ᱮᱢ ᱟᱹᱜᱩᱭᱟ ᱵᱟᱥᱮ? ᱟᱢ ᱥᱟᱹᱨᱤ ᱜᱮᱭᱟ ᱢᱩᱨᱠᱷᱚ ᱠᱩᱲᱤ ᱵᱟᱯᱞᱟ ᱠᱟᱛᱮ ᱯᱩᱨᱟᱹ ᱤᱧᱟᱹᱜ ᱡᱤᱱᱫᱮᱜᱤ ᱜᱮ ᱵᱚᱨᱵᱟᱫ ᱛᱤᱧᱟ᱾ ᱦᱮᱸ, ᱱᱤᱛᱚᱜ ᱪᱚᱯᱚᱞᱤᱧ ᱟᱹᱜᱩ ᱞᱮᱭᱟ ᱢᱮ, ᱦᱟᱱᱮ ᱥᱚᱯᱷᱚᱞᱮᱢ ᱟᱹᱜᱩ ᱠᱟᱣᱫᱤᱧᱟ᱾ ᱦᱟᱱᱮ ᱦᱤᱞᱳᱜ ᱦᱟᱱᱟ ᱯᱟᱴᱟ ᱯᱚᱛᱨᱚ ᱠᱚ ᱡᱚᱛᱚᱱᱟᱜ ᱮᱢ ᱟᱛᱟᱨ ᱪᱟᱵᱟ ᱟᱠᱟᱫ᱾ ᱟᱢᱟᱜ ᱫᱚ ᱵᱩᱡᱷᱟᱹᱣ ᱥᱩᱡᱷᱟᱹᱣ ᱠᱚ ᱢᱮᱱᱟᱜ ᱛᱟᱢᱟ ᱥᱮ ᱵᱟᱝᱟ? ᱚᱦᱚ, ᱟᱢ ᱫᱚ ᱪᱤᱠᱟᱹ ᱵᱩᱡᱷᱟᱹᱣ ᱥᱩᱡᱷᱟᱹᱣ ᱛᱟᱦᱮᱱ ᱛᱟᱢᱟ? ᱟᱢᱟᱜ ᱢᱩᱨᱠᱷᱚ ᱛᱚ᱾ ᱦᱮᱸ? ᱮ, ᱱᱟᱥᱮᱱᱟᱜ ᱦᱚᱸ ᱟᱢ ᱵᱟᱵᱟ ᱛᱟᱠᱚ ᱫᱚ ᱵᱟᱠᱚ ᱚᱞ ᱯᱟᱲᱦᱟᱣ ᱦᱚᱪᱚ ᱟᱠᱟᱫ ᱢᱮᱭᱟ? ᱡᱮ ᱚᱠᱟ ᱫᱚ ᱪᱮᱫ ᱠᱟᱱᱟ, ᱚᱠᱟ ᱫᱚ ᱱᱟᱣᱟ ᱠᱟᱱᱟ, ᱚᱠᱟ ᱱᱟᱣᱟ ᱠᱟᱱᱟ, ᱤᱱᱟᱹ ᱢᱤᱫᱴᱤᱡ ᱵᱟᱢ ᱧᱮᱞ ᱴᱷᱤᱠᱟᱹ ᱫᱟᱲᱮᱭᱟᱜ ᱠᱟᱱᱟ? ᱩᱱᱟᱹᱜ ᱢᱩᱨᱠᱷᱚ ᱟᱢ ᱥᱮ? ᱪᱤ, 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 ᱪᱤ᱾ ᱟᱪᱪᱷᱟ, ᱴᱷᱤᱠ ᱜᱮᱭᱟ, ᱟᱢ ᱞᱮᱠᱟ ᱢᱩᱨᱠᱷᱚ ᱠᱩᱲᱤ ᱵᱟᱯᱞᱟ ᱠᱟᱛᱮ ᱤᱧᱟᱹᱜ ᱡᱤᱱᱫᱮᱜᱤ ᱜᱮ ᱯᱩᱨᱟᱹ ᱵᱚᱨᱵᱟᱫ ᱮᱱ ᱛᱤᱧᱟ᱾ ᱛᱩᱭ ᱪᱟᱞᱟᱜ ᱢᱮ, ᱦᱟᱱᱟ ᱪᱚᱯᱚᱞ ᱟᱹᱜᱩᱣᱟᱹᱧ ᱢᱮ, ᱱᱚᱣᱟ ᱵᱩᱴ ᱫᱚ ᱛᱮᱦᱮᱧ ᱥᱟᱯᱷᱟᱭ ᱛᱤᱧ ᱢᱮ᱾ ᱪᱚᱯᱚᱞ ᱟᱹᱜᱩᱧ ᱞᱟᱹᱭ ᱠᱟᱣᱫᱮ ᱱᱟᱦᱟᱜ, ᱥᱚᱯᱷᱚᱞᱮ ᱟᱹᱜᱩ ᱠᱟᱜᱼᱟ᱾ ᱢᱟᱥᱮ, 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 ᱫᱤᱱ ᱦᱤᱞᱳᱜ ᱜᱮ ᱮᱴᱟᱜ ᱮᱴᱟᱜ ᱮ ᱠᱟᱹᱢᱤ ᱫᱚ᱾ ᱢᱟᱥᱮ, ᱢᱟᱥᱮ, ᱱᱩᱭ ᱫᱚ ᱥᱟᱲᱟ ᱱᱚᱝᱠᱟ ᱛᱮᱫᱚ ᱱᱟᱦᱟᱜ ᱟᱞᱮᱭᱟᱜ ᱚᱲᱟᱜ ᱠᱚ ᱱᱟᱦᱟᱜ ᱛᱤᱥ ᱪᱚᱭ ᱱᱟᱦᱟᱜ ᱟᱛᱟᱨ ᱜᱚᱫ ᱠᱟᱜᱼᱟᱭᱟ᱾ ᱢᱟᱥᱮ, ᱢᱟᱥᱮ, ᱱᱩᱭ ᱢᱩᱨᱠᱷᱚ ᱠᱩᱲᱤ ᱥᱟᱞᱟᱜ ᱵᱟᱯᱞᱟ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ᱾ ᱟᱨ ᱢᱮᱱ ᱵᱷᱩᱞ ᱫᱚ ᱥᱟᱲᱟ ᱤᱧᱟᱹᱜ, ᱤᱧᱟᱹᱜ᱾ ᱟᱨ ᱩᱱᱤ ᱢᱟ ᱪᱚᱨᱚᱠ ᱠᱩᱲᱤ ᱧᱮᱞ ᱠᱟᱛᱮ ᱥᱟᱲᱟᱧ ᱵᱟᱯᱞᱟᱭᱮᱱᱟ, ᱢᱮᱱᱠᱷᱟᱱ ᱵᱟᱹᱧ ᱵᱟᱲᱟᱭ ᱞᱮᱫᱼᱟ ᱩᱱ ᱡᱚᱠᱷᱚᱱ ᱡᱮ ᱢᱩᱨᱠᱷᱚᱣᱟ ᱢᱮᱱᱛᱮ, ᱵᱟᱠᱷᱟᱱ ᱵᱟᱯᱞᱟ ᱜᱮ ᱵᱟᱹᱧ ᱵᱟᱯᱞᱟ ᱠᱚᱜᱼᱟ ᱩᱛᱠᱟᱹᱢ᱾ ᱱᱩᱭ ᱢᱩᱨᱠᱷᱚ ᱠᱩᱲᱤ, ᱞᱚᱜᱚᱱ ᱞᱚᱜᱚᱱ ᱪᱚᱯᱚᱞ ᱟᱹᱜᱩᱭ ᱢᱮ᱾ ᱱᱚᱣᱟ ᱵᱩᱴ ᱥᱟᱯᱷᱟᱭ ᱢᱮ, ᱵᱩᱡᱷᱟᱹᱣ ᱠᱮᱜᱼᱟᱢ? ᱦᱮᱸ, ᱥᱟᱯᱷᱟᱭᱟᱹᱧ᱾ ᱦᱳᱭ᱾ ᱢᱤᱫᱴᱤᱡ ᱠᱚ ᱞᱟᱹᱭᱟᱢᱟ ᱟᱨ ᱢᱤᱫᱴᱤᱡ ᱮᱢ ᱠᱟᱹᱢᱤᱭᱟ᱾ ᱪᱟᱞᱟᱜ ᱢᱮ ᱛᱩ᱾ ᱠᱚᱭᱚᱜ ᱠᱟᱹᱫᱤᱧᱟ ᱟᱨᱦᱚᱸ᱾ ᱮ ᱦᱤᱞᱤ᱾ ᱪᱮᱫ? ᱢᱟ, ᱟᱢ ᱫᱚ ᱱᱚᱣᱟ ᱵᱟᱲᱜᱮ ᱥᱮᱱ ᱨᱮ ᱢᱮᱱᱟᱜ ᱟᱠᱟᱫ ᱢᱮᱭᱟ ᱵᱟ? ᱦᱳᱭ᱾ ᱤᱧ ᱫᱚ ᱟᱫᱚ ᱦᱟᱱᱟ ᱚᱲᱟᱜ ᱥᱮᱱ ᱨᱤᱧ ᱦᱚᱦᱚ ᱵᱟᱲᱟ ᱡᱚᱝᱟᱜ ᱠᱟᱱᱟ᱾ ᱟᱫᱚ ᱚᱠᱚᱭ ᱦᱚᱸ ᱵᱟᱹᱵᱤᱱ ᱜᱚᱝ ᱞᱤᱫᱤᱧ ᱠᱷᱟᱱ ᱱᱚᱱᱛᱮᱧ ᱦᱮᱡ ᱮᱱᱟ, ᱱᱟᱰᱮᱧ ᱧᱮᱞᱟᱢ ᱠᱮᱫ ᱢᱮᱭᱟ, ᱟᱢ ᱱᱟᱣᱟ ᱦᱚᱛᱚᱫ ᱵᱟᱲᱜᱮ ᱨᱮ ᱢᱮᱱᱟᱜ ᱟᱠᱟᱫ ᱢᱮᱭᱟ᱾ ᱦᱳᱭ, ᱟᱫᱚ ᱦᱚᱛᱚᱫ ᱡᱚ ᱠᱟᱱᱟ ᱥᱮ, ᱟᱫᱚ ᱚᱱᱟ ᱠᱚᱧ ᱧᱮᱞᱮᱜᱼᱟ᱾ ᱟᱨ ᱱᱚᱜᱼᱚ ᱱᱚᱣᱟ ᱢᱤᱫᱴᱟᱝ ᱢᱟ ᱠᱷᱟᱨᱟᱯ ᱮᱱᱟ, ᱵᱟᱲᱟᱭᱟᱢ᱾ ᱜᱟᱯᱟ ᱢᱮᱭᱟᱝ ᱛᱤᱥᱚᱜ ᱚᱱᱟ ᱦᱚᱛᱚᱫ ᱚᱱᱟ ᱜᱮᱫ ᱠᱟᱛᱮ ᱦᱟᱱᱛᱮ ᱫᱚᱵᱟᱹᱴᱤ ᱥᱮᱱ ᱤᱫᱤ ᱦᱚᱴᱚ ᱠᱟᱜ ᱦᱩᱭᱩᱜᱼᱟ᱾ ᱚ ᱦᱚ, ᱫᱚᱵᱟᱹᱴᱤ ᱥᱮᱱ ᱵᱟ? ᱦᱳᱭ᱾ ᱦᱮᱸ ᱛᱮᱭᱟ ᱦᱤᱞᱤ᱾ ᱦᱮᱸ᱾ ᱟᱫᱚ ᱦᱚᱛᱚᱫ ᱢᱮ ᱚᱱᱮ ᱢᱤᱫᱴᱟᱝ ᱜᱤᱧ ᱧᱮᱞᱟᱢᱮᱫ ᱫᱚ, ᱟᱫᱚ ᱢᱤᱫᱴᱟᱝ ᱜᱮ ᱡᱚ ᱟᱠᱟᱱᱟ᱾ ᱡᱚ ᱫᱚ ᱡᱚ ᱞᱮᱱ ᱜᱮᱭᱟ, ᱟᱹᱰᱤ ᱰᱷᱮᱨ ᱜᱮ ᱜᱚᱫ ᱠᱮᱫ ᱛᱮᱞᱤᱧ ᱮᱢ ᱪᱟᱵᱟᱣᱟᱫ ᱠᱚᱣᱟ ᱯᱟᱨᱟ ᱦᱚᱲ᱾ ᱮᱢ ᱪᱟᱵᱟᱣᱟᱫ ᱠᱚᱣᱟ ᱵᱤᱱ ᱵᱟ? ᱟᱫᱚ᱾ ᱟᱢ ᱦᱤᱞᱤ ᱫᱚ ᱪᱮᱫ ᱤᱧ ᱞᱟᱹᱭᱟᱢ ᱭᱟ, ᱥᱟᱲᱟ, ᱟᱞᱮ ᱚᱲᱟᱜ ᱠᱷᱟᱱ ᱫᱚ ᱟᱢᱵᱽᱲᱟ ᱟᱹᱜᱩ ᱠᱚᱢ ᱪᱟᱞᱟᱜᱼᱟ, ᱛᱟᱨᱯᱚᱨᱮ ᱟᱢᱵᱽᱲᱟ ᱠᱚᱧ ᱟᱹᱜᱩ ᱦᱚᱴᱚᱣᱟᱢ ᱠᱟᱱ ᱛᱟᱦᱮᱸᱫ, ᱟᱨ ᱟᱢ, ᱟᱢᱟᱜ ᱵᱟᱲᱜᱮ ᱨᱮ ᱱᱚᱰᱮ ᱦᱚᱛᱚᱫ ᱡᱚ ᱟᱠᱟᱱᱟ, ᱭᱟ ᱵᱟᱝᱠᱷᱟᱱ ᱵᱟᱨᱭᱟ ᱯᱮᱭᱟ ᱵᱟᱢ ᱤᱫᱤ ᱨᱮᱦᱚᱸ, ᱭᱟ ᱢᱤᱫᱴᱟᱝ ᱜᱟᱱ ᱫᱚ ᱤᱫᱤ ᱦᱚᱴᱚᱣᱟᱹᱧ ᱢᱮᱥᱮ, ᱚᱱᱟ ᱦᱚᱸ ᱵᱟᱝᱟ ᱵᱟᱭᱟ᱾ ᱮᱠᱞᱟ ᱮᱠᱞᱟ ᱫᱚ ᱡᱚᱢ ᱥᱟᱱᱟᱭᱮᱫ ᱵᱤᱱᱟ ᱵᱟ? ᱵᱟᱝᱟ, ᱟᱨᱦᱚᱸ ᱱᱚᱜᱼᱚᱭ ᱡᱚᱜ ᱠᱟᱱ ᱜᱮᱫᱚ, ᱤᱫᱤ ᱢᱮᱥᱮ ᱱᱟᱜ᱾ ᱚ, ᱤᱫᱤᱭᱟᱹᱧ ᱱᱟᱦᱟᱜ ᱵᱟ? ᱦᱳᱭ, ᱛᱚᱵᱮ᱾ ᱛᱮᱦᱮᱧ ᱱᱟᱜ ᱮᱢ ᱤᱫᱤᱭᱮᱜᱼᱟ, ᱵᱟᱨᱭᱟ ᱯᱮᱭᱟ ᱞᱤᱧ ᱮᱢ ᱜᱚᱫ ᱟᱢᱟ᱾ ᱚ ᱦᱚ ᱦᱚ᱾ ᱦᱮᱸ ᱛᱮᱭᱟ ᱦᱤᱞᱤ᱾ ᱪᱮᱫ? ᱟᱫᱚ ᱪᱮᱫ ᱠᱚᱭᱟᱢ ᱪᱤᱠᱟᱹ ᱵᱟᱲᱟᱭᱮᱫᱼᱟ ᱟᱢ ᱫᱚ? ᱪᱮᱫ ᱤᱧ ᱪᱤᱠᱟᱹᱭᱟ, ᱱᱚᱝᱠᱟ ᱚᱲᱟᱜ ᱠᱚᱨᱮ ᱜᱮ ᱢᱤᱱᱟᱹᱧᱟ᱾ ᱚ ᱦᱚ, ᱪᱮᱫ ᱦᱚᱸ ᱚᱱᱠᱟ ᱫᱚ ᱵᱟᱢ ᱪᱤᱠᱟᱹ ᱵᱟᱲᱟᱭᱮᱫᱼᱟ ᱵᱟ? ᱵᱟᱝᱟ᱾ ᱚ ᱦᱚ᱾ ᱵᱟᱰᱟᱭᱟᱢ ᱥᱮ ᱴᱤᱢᱟᱹ, ᱱᱚᱜᱼᱚᱭ ᱛᱤᱱᱟᱹᱜ ᱫᱤᱱ ᱜᱟᱱ ᱦᱩᱭᱩᱜ ᱠᱟᱱᱟ, ᱟᱢ ᱫᱟᱫᱟ ᱟᱨ ᱤᱧ ᱢᱮ ᱫᱤᱱ ᱜᱮ ᱠᱷᱟᱹᱯᱟᱹᱨᱤ ᱟᱠᱟᱫ ᱞᱮᱠᱟ ᱢᱮᱱᱟᱜ ᱞᱤᱧᱟ, ᱵᱟᱰᱟᱭᱟᱢ? ᱠᱷᱟᱹᱯᱟᱹᱨᱤ ᱟᱠᱟ ᱜᱮ ᱢᱮᱱᱟᱜ ᱵᱤᱱᱟ? ᱟᱫᱚ? ᱪᱮᱫ ᱠᱚᱭᱟ ᱦᱤᱞᱤ ᱚᱱᱠᱟ ᱫᱚᱵᱤᱱ ᱠᱷᱟᱹᱯᱟᱹᱨᱤ ᱜᱚᱫᱚᱜ ᱠᱟᱱᱟ? ᱭᱟ, ᱦᱟᱱᱮ ᱦᱤᱞᱳᱜ ᱢᱤᱫ ᱫᱤᱱ ᱵᱩᱡᱷᱟᱹᱣ ᱠᱮᱜᱼᱟᱢ, ᱮ, ᱪᱮᱫ ᱠᱟᱜᱽᱡᱚ ᱛᱟᱨᱤᱧ ᱟᱛᱟᱨ ᱠᱮᱫ ᱛᱮ, ᱚᱱᱟ ᱠᱷᱟᱹᱛᱤᱨ ᱫᱟᱹᱲᱟᱢ ᱫᱟᱹᱲᱟᱢ ᱮ ᱨᱚᱦᱮᱫ ᱠᱤᱫᱤᱧᱟ᱾ ᱪᱮᱫ ᱠᱟᱜᱽᱡᱚᱢ ᱟᱛᱟᱨ ᱠᱮᱫ ᱛᱮ? ᱮ, ᱟᱫᱚ ᱡᱩᱫᱤ ᱫᱚᱨᱠᱟᱨ ᱠᱟᱜᱚᱡᱽ ᱠᱚ ᱤᱧ ᱫᱟᱫᱟ ᱮᱢ ᱟᱛᱟᱨ ᱟᱠᱟᱫ ᱢᱮᱱᱠᱷᱟᱱ ᱫᱚ, ᱟᱫᱚ ᱵᱟᱭ ᱨᱚᱦᱮᱫ ᱢᱮᱭᱟ ᱵᱟ? ᱮ, ᱟᱫᱚ ᱵᱟᱢ ᱧᱮᱞ ᱧᱚᱜᱮᱭᱟ ᱪᱮᱫ ᱠᱟᱜᱚᱡᱽ ᱠᱚᱢ ᱟᱛᱟᱨᱮᱜᱼᱟ? ᱤᱧ ᱫᱩᱧ ᱵᱟᱲᱟᱭ ᱨᱮ ᱥᱮᱨᱮᱧ ᱵᱟᱲᱟᱭ ᱫᱟᱲᱮᱭᱟᱜᱼᱟ, ᱚᱱᱟ ᱫᱚ ᱪᱮᱫ ᱠᱟᱱᱟ? ᱤᱧ ᱢᱟ ᱚᱱᱟ ᱢᱟ ᱴᱷᱤᱠᱟᱹ ᱦᱚᱸ ᱵᱟᱹᱧ ᱴᱷᱤᱠᱟᱹ ᱟᱠᱟᱫ, ᱵᱟᱲᱟᱭ ᱵᱟᱹᱧ᱾ ᱪᱩᱞᱦᱟᱹ ᱯᱤᱸᱰᱟᱹ ᱴᱷᱮᱱ ᱢᱮᱱᱟᱜᱼᱟ ᱥᱮ, ᱟᱫᱚ ᱥᱮᱸᱜᱮᱞ ᱦᱚᱸ ᱵᱟᱹᱧ ᱫᱷᱚᱨᱟᱣ ᱫᱟᱲᱮᱭᱟᱜ ᱛᱮ, ᱦᱟᱱᱟ ᱠᱟᱜᱽᱡᱚ ᱫᱚ ᱞᱚᱜᱚᱱ ᱧᱚᱜ ᱡᱩᱞ ᱮᱱ ᱛᱤᱧ ᱫᱷᱚᱨᱟᱣ ᱜᱚᱫ ᱠᱟᱫᱟ᱾ ᱚ ᱦᱚ ᱦᱚ ᱦᱚ, ᱚᱱᱟ ᱢᱟ ᱠᱟᱛᱷᱟ ᱢᱟ ᱠᱟᱱ ᱜᱮᱭᱟ, ᱟᱢ ᱢᱟ ᱵᱟᱢ ᱯᱟᱲᱦᱟᱣ ᱟᱠᱟᱱ ᱫᱚ ᱪᱤᱠᱟᱹᱢ ᱵᱟᱲᱟᱭᱟ ᱚᱠᱟ ᱠᱟᱜᱽᱡᱚ ᱫᱚ ᱫᱚᱨᱠᱟᱨᱟᱜ ᱵᱟᱝ ᱫᱚᱨᱠᱟᱨᱟᱜ? ᱟᱨᱦᱚᱸ ᱵᱟᱲᱟᱭᱟᱢ ᱴᱤᱢᱟᱹ ᱦᱳᱭ, ᱪᱮᱫ ᱠᱟᱛᱷᱟ ᱭᱟ? ᱢᱤᱫ ᱫᱤᱱᱤᱧ ᱨᱚᱯᱚᱲ ᱠᱟᱱ ᱛᱟᱦᱮᱸᱫ ᱦᱳᱭ᱾ ᱦᱚᱸ᱾ ᱚᱱᱟ ᱟᱸᱡᱚᱢ ᱦᱚᱸ ᱵᱟᱭ ᱟᱸᱡᱚᱢ ᱟᱠᱟᱫᱤᱧᱟ᱾ ᱦᱚᱸ᱾ ᱧᱮᱞ ᱦᱚᱸ ᱵᱟᱭ ᱧᱮᱞ ᱟᱠᱟᱫᱤᱧᱟ᱾ ᱦᱚᱸ᱾ ᱚᱱᱟ ᱦᱚᱸ ᱪᱤᱠᱟᱹᱛᱮ ᱛᱟᱨᱮ ᱵᱟᱰᱟᱭ ᱠᱮᱜᱼᱟ? ᱟᱨ ᱚᱱᱟ ᱦᱚᱸ ᱟᱨᱦᱚᱸᱭ ᱨᱚᱦᱮᱫ ᱠᱤᱫᱤᱧᱟ᱾ ᱨᱚᱦᱮᱫ ᱠᱮᱫ ᱢᱮᱭᱟ? ᱟᱫᱚ᱾ ᱵᱟᱰᱟᱭᱟᱢ ᱥᱮ ᱴᱤᱢᱟᱹ? ᱪᱮᱫ ᱭᱟ? ᱟᱢ ᱫᱟᱫᱟ ᱱᱩᱭ ᱚᱞᱚᱜ ᱠᱚᱲᱟ ᱴᱷᱮᱱᱤᱧ ᱡᱟᱶᱟᱭ ᱠᱟᱱ ᱛᱮ ᱠᱷᱟᱹᱞᱤ ᱫᱤᱱ ᱜᱮ ᱠᱷᱟᱹᱯᱟᱹᱨᱤ ᱟᱠᱟᱫ ᱨᱮᱜᱮ ᱠᱷᱟᱹᱞᱤ ᱢᱮᱱᱟᱜ ᱞᱤᱧᱟ, ᱵᱩᱡᱷᱟᱹᱣ ᱠᱮᱜᱼᱟᱢ? ᱠᱷᱟᱹᱞᱤ ᱢᱤᱫ ᱫᱤᱱ ᱦᱚᱸ ᱯᱷᱟᱸᱠᱟ ᱜᱮ ᱵᱟᱝᱟ᱾ ᱛᱮᱦᱮᱧ ᱦᱟᱱᱟ ᱵᱟᱝ ᱜᱟᱱᱚᱜ, ᱜᱟᱯᱟ ᱱᱟᱦᱟ ᱵᱟᱝ ᱜᱟᱱᱚᱜ, ᱢᱮᱭᱟᱝ ᱦᱟᱱᱟ ᱵᱟᱝ ᱜᱟᱱᱚᱜ᱾ ᱱᱩᱭ ᱟᱢ ᱫᱟᱫᱟ ᱡᱟᱦᱟᱸ ᱛᱤᱨᱮ ᱠᱷᱟᱹᱞᱤ ᱥᱮᱜᱮᱧ ᱥᱮᱜᱮᱧᱚᱜᱼᱟᱭ᱾ ᱟᱢ ᱫᱟᱫᱟ ᱵᱚᱫᱚᱞ ᱡᱩᱫᱤ ᱢᱩᱨᱩᱠ ᱠᱚᱲᱟ ᱴᱷᱮᱱᱤᱧ ᱡᱟᱶᱟᱭ ᱞᱮᱱᱠᱷᱟᱱ ᱯᱟᱞᱮ ᱵᱮᱥ ᱨᱮᱜᱤᱧ ᱛᱟᱦᱮᱸ ᱠᱚᱜᱼᱟ᱾ ᱵᱮᱥ ᱨᱮᱜᱮᱢ ᱛᱟᱦᱮᱸ ᱠᱚᱜᱼᱟ? ᱥᱟᱹᱨᱤ ᱥᱮ ᱦᱤᱞᱤ? ᱠᱷᱟᱹᱞᱤ ᱥᱟᱜᱟᱭ ᱠᱚᱸᱦᱰᱟ ᱟᱲᱟᱜ ᱞᱮᱠᱟ ᱱᱩᱭ ᱢᱟ ᱫᱤᱱ ᱜᱮᱞᱤᱧ ᱥᱟᱜᱟᱭ ᱥᱟᱜᱟᱭ ᱞᱤᱧ ᱠᱷᱟᱹᱯᱟᱹᱨᱤᱜ ᱠᱟᱱ ᱫᱚ᱾ ᱚ ᱦᱚ, ᱚᱱᱠᱟ ᱠᱟᱛᱷᱟ ᱵᱟ᱾ ᱭᱟ, ᱚᱱᱠᱟ ᱫᱚ ᱦᱩᱭ ᱜᱚᱫᱚᱜ ᱜᱮᱭᱟ, ᱢᱟᱱᱮ ᱯᱷᱮᱢᱤᱞᱤ ᱛᱟᱞᱟᱨᱮ ᱚᱱᱠᱟ ᱠᱷᱟᱹᱯᱟᱹᱨᱤ ᱠᱚᱫᱚ ᱦᱩᱭ ᱵᱟᱲᱟᱜ ᱜᱮᱭᱟ᱾ ᱭᱟ, ᱦᱳᱭ, ᱦᱩᱭ ᱫᱚ ᱦᱩᱭᱩᱜ ᱜᱮᱭᱟ, ᱡᱟᱦᱟᱸ ᱛᱤᱥ ᱠᱚᱨᱮ ᱚᱱᱠᱟ ᱦᱩᱭᱩᱜᱼᱟ ᱠᱷᱟᱹᱯᱟᱹᱨᱤ ᱱᱮᱭᱟ ᱠᱚ᱾ ᱮᱱᱛᱮ ᱨᱮᱦᱚᱸ ᱟᱹᱞᱤᱧ ᱢᱟ ᱵᱟᱝ ᱫᱚ ᱚᱱᱠᱟ ᱢᱟ ᱫᱤᱱ ᱫᱷᱟᱨᱟ ᱜᱮ᱾ ᱚ ᱦᱚ, ᱟᱹᱵᱤᱱ ᱫᱚ ᱫᱤᱱ ᱜᱮ ᱵᱟ? ᱟᱫᱚ᱾ ᱛᱚᱵᱮ ᱟᱹᱵᱤᱱ ᱠᱚᱰᱨᱟ ᱟᱠᱟᱫ ᱭᱟ᱾ ᱮ ᱴᱤᱢᱟ᱾ ᱦᱮᱸ? ᱚᱠᱟ ᱥᱮᱱᱮᱢ ᱦᱮᱡ ᱞᱮᱱᱟ? ᱵᱟᱹᱧ ᱠᱩᱞᱤ ᱞᱮᱫ ᱢᱮ ᱫᱚ᱾ ᱪᱮᱫ ᱫᱚᱨᱠᱟᱨ ᱠᱚᱢ ᱦᱮᱡ ᱞᱮᱱᱟ? ᱦᱚ, ᱫᱚᱨᱠᱟᱨ ᱵᱟ? ᱦᱳᱭ᱾ ᱮ ᱦᱤᱞᱤᱭᱟ, ᱚᱱᱠᱟ ᱫᱚᱨᱠᱟᱨ ᱠᱟᱛᱷᱟ ᱫᱚ ᱵᱟᱝᱟ᱾ ᱟᱫᱚ ᱱᱚᱝᱠᱟ ᱛᱮ ᱦᱟᱱᱛᱮᱧ ᱯᱟᱨᱚᱢᱚᱜ ᱠᱟᱱ ᱛᱟᱦᱮᱸᱫ ᱥᱮ᱾ ᱦᱮᱸ᱾ ᱟᱫᱚ ᱤᱧᱤᱧ ᱞᱟᱹᱭᱮᱫᱼᱟ, ᱦᱟᱯᱮ ᱱᱚᱰᱮ ᱦᱤᱞᱤ ᱠᱟᱹᱡ ᱤᱧ ᱦᱤᱨᱤ ᱛᱚᱨᱟᱭ ᱞᱮᱜᱮ, ᱚᱱᱟᱛᱮ ᱵᱚᱞᱚ ᱛᱚᱨᱟ ᱜᱚᱫᱚᱜ ᱠᱟᱱᱟ᱾ ᱚ ᱦᱚ᱾ ᱦᱳᱭ, ᱦᱳᱭ, ᱚᱱᱟ ᱠᱷᱟᱹᱛᱤᱨ ᱜᱮ, ᱵᱟᱝᱠᱷᱟᱱ ᱫᱚᱨᱠᱟᱨ ᱠᱚᱫᱚ ᱵᱟᱹᱧ ᱦᱮᱡ ᱟᱠᱟᱱᱟ᱾ ᱴᱷᱤᱠ ᱜᱮᱭᱟ ᱛᱚᱵᱮ ᱦᱤᱞᱤ, ᱦᱮᱸ᱾ ᱢᱟ ᱤᱧ ᱪᱮᱫ ᱩᱴᱷᱟᱹᱣ ᱞᱮᱱ ᱜᱮ, ᱦᱳᱭ᱾ ᱦᱳᱭ, ᱴᱷᱤᱠ ᱜᱮᱭᱟ᱾ ᱦᱳᱭ, ᱦᱳᱭ, ᱢᱟ᱾ ᱵᱟᱲᱟᱭ ᱠᱮᱜ ᱟᱢ ᱠᱩᱨᱛᱷᱟᱹ ᱫᱟ? ᱦᱳᱭ, ᱟᱰᱚᱢᱟᱱ᱾ ᱥᱟᱞᱟ ᱢᱩᱨᱠᱷᱩ ᱠᱩᱲᱤ ᱵᱟᱯᱞᱟ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ ᱭᱟ᱾ ᱭᱟ, ᱪᱤᱠᱟᱹᱛᱮᱢ ᱵᱷᱩᱞ ᱠᱮᱜᱼᱟ? ᱟᱸᱡᱚᱢ ᱢᱮ, ᱢᱩᱨᱩᱠ ᱠᱩᱲᱤ ᱠᱷᱟᱱ ᱫᱚ ᱭᱟ ᱯᱩᱭᱥᱟᱹ ᱯᱚᱛᱨᱚ ᱠᱚᱨᱮᱢ ᱮᱲᱮ ᱫᱟᱲᱮᱭᱟᱭᱟ, ᱩᱱᱤ ᱦᱤᱥᱟᱹᱵ ᱠᱚ ᱵᱟᱭ ᱠᱚᱭ ᱫᱟᱲᱮᱭᱟᱢᱟ᱾ ᱭᱟ, ᱪᱮᱫ ᱮᱢ ᱞᱟᱹᱭᱮᱜᱼᱟ? ᱚᱱᱟ ᱦᱤᱥᱟᱹᱵ ᱠᱚ ᱵᱟᱭ ᱠᱚᱭ ᱫᱟᱲᱮᱭᱟᱹᱧᱟ ᱵᱟ? ᱦᱳᱭ᱾ ᱭᱟ, ᱚᱱᱟ ᱜᱮ ᱯᱟᱨᱮ ᱟᱹᱰᱤ ᱢᱟᱨᱟᱝ ᱵᱷᱩᱞ᱾ ᱵᱟᱲᱟᱭᱟᱢ ᱥᱮ, ᱥᱟᱞᱟ ᱢᱩᱨᱠᱷᱩ ᱠᱩᱲᱤᱧ ᱵᱟᱯᱞᱟ ᱟᱠᱟᱱᱟ᱾ ᱦᱮᱸ᱾ ᱭᱟ, ᱪᱮᱫ ᱠᱟᱛᱷᱟ ᱦᱚᱸ ᱵᱟᱭ ᱵᱩᱡᱷᱟᱹᱣ ᱫᱟᱲᱮᱭᱟᱜ ᱠᱟᱱ ᱛᱤᱧ ᱫᱚ᱾ ᱪᱮᱫ ᱠᱟᱛᱷᱟ ᱦᱚᱸ ᱵᱟᱭ ᱵᱩᱡᱷᱟᱹᱣ ᱫᱟᱲᱮᱭᱟᱜ ᱭᱟ, ᱵᱟᱭ ᱵᱩᱡᱷᱟᱹᱣ ᱫᱟᱲᱮᱭᱟᱜ ᱠᱟᱱᱟ ᱯᱟᱨᱟ᱾ ᱢᱤᱫᱴᱤᱡ ᱮᱢ ᱞᱟᱹᱭᱟᱭᱟ ᱟᱨ ᱢᱤᱫᱴᱤᱡ ᱮ ᱠᱟᱹᱢᱤᱭᱟ᱾ ᱭᱟ, ᱵᱟᱲᱟᱭᱟᱢ ᱥᱮ, ᱢᱤᱫ ᱫᱤᱱ ᱪᱚᱯᱚᱞ ᱟᱹᱜᱩᱧ ᱞᱟᱹᱭ ᱟᱫᱮᱭᱟ, ᱦᱟᱱᱮ ᱥᱚᱯᱷᱚᱞᱮ ᱟᱹᱜᱩ ᱠᱟᱣᱫᱤᱧᱟ᱾ ᱤᱱᱟᱹ ᱯᱚᱨᱮ ᱟᱨ ᱢᱤᱫ ᱫᱤᱱ, ᱟᱨ ᱢᱤᱫ ᱫᱤᱱ ᱚᱱᱟ ᱪᱩᱞᱦᱟᱹ ᱵᱩᱴᱟᱹ ᱨᱮᱱ ᱯᱟᱴᱟ ᱯᱚᱛᱨᱚ, ᱢᱟᱱᱮ ᱰᱚᱠᱩᱢᱮᱱᱴ ᱠᱚ ᱚᱸᱰᱮᱧ ᱫᱚᱦᱚ ᱞᱮᱫ ᱛᱟᱦᱮᱸᱫ, ᱚᱱᱟ ᱦᱟᱱᱮ ᱟᱛᱟᱨ ᱟᱠᱟᱫ᱾ ᱭᱟ, ᱚᱨᱤᱡᱤᱱᱟᱞ ᱥᱮ ᱚᱱᱟ ᱡᱮᱨᱚᱠᱥ ᱠᱚ? ᱭᱟ, ᱡᱮᱨᱚᱠᱥ, ᱵᱷᱟᱹᱜᱤ ᱡᱮᱨᱚᱠᱥ ᱠᱟᱛᱮ ᱩᱱᱤᱧ ᱫᱚᱦᱚ ᱟᱠᱟᱫ, ᱚᱨᱤᱡᱤᱱᱟᱞ ᱛᱟᱹᱞᱤᱧ ᱫᱚᱦᱚ ᱠᱮᱭᱟ, ᱢᱮᱱᱠᱷᱟᱱ ᱚᱱᱟ ᱫᱚ ᱥᱮᱸᱜᱮᱞᱮ ᱠᱩᱴᱩᱵ ᱠᱮᱭᱟ ᱦᱩᱛᱠᱟᱹᱢ᱾ ᱵᱟᱲᱟᱭ ᱠᱮᱭᱟᱢ᱾ ᱚᱱᱟ ᱠᱷᱟᱹᱛᱤᱨ ᱤᱧ ᱞᱟᱹᱭᱟ, ᱥᱟᱞᱟ ᱢᱩᱨᱠᱷᱩ ᱠᱩᱲᱤ ᱵᱟᱯᱞᱟ ᱠᱟᱛᱮ ᱟᱹᱰᱤ ᱢᱟᱨᱟᱝ ᱤᱧ ᱵᱷᱩᱞ ᱠᱮᱜᱼᱟ ᱭᱟ᱾ ᱡᱩᱫᱤ ᱚᱞᱚᱜ ᱠᱩᱲᱤᱧ ᱵᱟᱯᱞᱟ ᱠᱚᱜᱼᱟ, ᱢᱮᱱᱠᱷᱟᱱ ᱱᱤᱛᱚᱜ ᱟᱹᱰᱤ ᱥᱩᱠ ᱨᱤᱧ ᱛᱟᱦᱮᱸ ᱠᱚᱜᱼᱟ ᱭᱟ, ᱟᱹᱰᱤ ᱥᱩᱠ ᱛᱮᱞᱤᱧ ᱥᱚᱝᱥᱟᱨ ᱠᱮᱭᱟ ᱦᱩᱛᱠᱟᱹᱢ, ᱵᱟᱲᱟᱭ ᱠᱮᱭᱟᱢ᱾ ᱥᱩᱠ ᱛᱮᱵᱤᱱ ᱥᱚᱝᱥᱟᱨ ᱦᱳᱭ ᱭᱟ, ᱠᱮᱭᱟ᱾ ᱪᱮᱫᱟᱜ ᱥᱮ ᱚᱞᱚᱜ ᱠᱩᱲᱤ ᱫᱚ ᱱᱟᱥᱮᱱᱟᱜ ᱠᱟᱛᱷᱟ ᱞᱟᱹᱭᱟᱭ ᱢᱮᱥᱮ, ᱤᱱᱟᱹ ᱠᱷᱟᱱ ᱜᱮ ᱩᱱᱤ ᱫᱚ ᱵᱩᱡᱷᱟᱹᱣ ᱧᱟᱢᱟᱭ᱾ ᱚᱱᱟᱜᱮ ᱯᱟᱨᱟ ᱟᱹᱰᱤ ᱢᱟᱨᱟᱝ ᱤᱧ ᱵᱷᱩᱞ ᱠᱮᱜᱼᱟ ᱢᱩᱨᱠᱷᱩ ᱠᱩᱲᱤ ᱵᱟᱯᱞᱟ ᱠᱟᱛᱮ᱾ ᱚᱞᱚᱜ ᱠᱩᱲᱤ᱾ ᱟᱪᱪᱷᱟ, ᱴᱷᱤᱠ ᱜᱮᱭᱟ, ᱰᱚᱢᱟᱱ, ᱦᱮᱸ? ᱦᱮᱸ? ᱤᱧᱟᱹᱜ ᱚᱲᱟᱜ ᱥᱮᱴᱮᱨᱮᱱ ᱛᱟᱞᱮ, ᱤᱧ ᱫᱚᱧ ᱪᱟᱞᱟᱣ ᱞᱮᱱ ᱛᱟᱞᱟᱝ ᱜᱮ᱾ ᱚ, ᱦᱚ, ᱦᱚ, ᱫᱩ, ᱫᱩ, ᱫᱩ᱾ ᱪᱮᱫ ᱤᱧ ᱪᱤᱠᱟᱹᱭᱟ? ᱢᱩᱨᱠᱷᱩ ᱠᱩᱲᱤ ᱵᱟᱯᱞᱟ ᱦᱚᱧ ᱵᱟᱯᱞᱟ ᱦᱩᱭᱱᱟ ᱟᱫᱚ᱾ ᱟᱸᱡᱚᱢ ᱞᱮᱢ, ᱟᱸᱡᱚᱢ ᱞᱮᱢ᱾ ᱪᱮᱫ ᱭᱟ ᱴᱤᱢᱟᱹ? ᱪᱮᱫ ᱢᱟᱥᱮ ᱦᱳᱭ? ᱭᱟ, ᱟᱹᱰᱤ ᱡᱳᱨ ᱭᱟ ᱨᱟᱵᱟᱝ ᱠᱟᱱ ᱫᱚᱭᱟ᱾ ᱚᱱᱛᱮ ᱵᱟᱹᱫᱽ ᱥᱮᱱᱮᱢ ᱪᱟᱞᱟᱣ ᱞᱮᱱᱟ ᱵᱟ? ᱭᱟ, ᱵᱟᱹᱫᱽ ᱥᱮᱱᱤᱧ ᱪᱟᱞᱟᱣ ᱞᱮᱱ ᱛᱟᱦᱮᱸᱫ᱾ ᱚ ᱦᱚ, ᱴᱟᱺᱰᱤ ᱡᱚᱝ? ᱭᱟ, ᱦᱳᱭ, ᱴᱟᱺᱰᱤ ᱡᱚᱝ᱾ ᱦᱮᱛᱮᱭᱟ, ᱭᱟ, ᱴᱟᱺᱰᱤ ᱢᱟᱢ ᱴᱟᱺᱰᱤ ᱠᱮᱜᱼᱟ᱾ ᱪᱤᱠᱟᱹᱛᱮᱢ ᱟᱹᱨᱩᱵ ᱮᱱᱟ ᱭᱟ ᱱᱚᱣᱟ ᱨᱮᱭᱟᱲ ᱨᱮᱫᱚ ᱭᱟ? ᱭᱟ, ᱟᱫᱚ ᱨᱮᱭᱟᱲᱟ ᱢᱮᱱᱛᱮ ᱟᱫᱚ ᱴᱟᱺᱰᱤ ᱦᱚᱸ ᱵᱟᱢ ᱟᱹᱨᱩᱵᱚᱜᱼᱟ ᱥᱮ? ᱭᱟ, ᱪᱮᱫ ᱤᱧ ᱞᱟᱹᱭᱟᱢᱟ? ᱤᱧ ᱦᱚᱸ ᱩᱥᱩᱨ ᱫᱚ ᱩᱥᱩᱨᱤᱧ ᱠᱟᱱᱟ᱾ ᱱᱚᱱᱛᱮ ᱡᱮ ᱨᱟᱵᱟᱝᱤᱧ ᱠᱟᱱᱟ, ᱚᱱᱟ ᱵᱚᱛᱚᱨ ᱛᱮᱜᱮ ᱵᱟᱹᱧ ᱴᱟᱺᱰᱤᱭᱮᱫᱼᱟ᱾ ᱫᱟᱜ ᱟᱨᱦᱚᱸ ᱛᱤᱱ ᱡᱳᱨ ᱨᱮᱭᱟᱲ ᱠᱟᱱᱟ ᱭᱟ᱾ ᱭᱟ, ᱵᱮᱲᱟ ᱫᱚ ᱨᱟᱠᱟᱵ ᱮᱱ ᱫᱚ᱾ ᱭᱟ, ᱵᱮᱲᱟ ᱫᱚ ᱨᱟᱠᱟᱵ ᱟᱠᱟᱱ ᱨᱮᱦᱚᱸ, ᱥᱟᱞᱟ ᱤᱧ ᱢᱟ ᱱᱤᱛ ᱦᱚᱸ ᱨᱟᱵᱟᱝᱤᱧ ᱠᱟᱱ ᱫᱚ ᱟᱹᱰᱤ ᱩᱜᱩᱭ ᱩᱜᱩᱭ᱾ ᱡᱟᱦᱟᱱᱟᱜ ᱜᱮᱢ ᱞᱟᱹᱭ ᱠᱮᱫ ᱭᱟ, ᱱᱚᱣᱟ ᱨᱟᱵᱟᱝ ᱨᱮᱫᱚ ᱜᱟᱯᱟ ᱢᱮᱭᱟᱝ ᱵᱷᱤᱛᱤᱨ ᱨᱮᱜᱤᱧ ᱵᱟᱯᱞᱟ ᱩᱛᱟᱹᱨᱚᱜᱼᱟ᱾ ᱤᱱᱟᱹ ᱠᱷᱟᱱ ᱫᱚ ᱥᱟᱞᱟ ᱩᱨᱜᱩᱢ ᱧᱚᱜ ᱤᱧ ᱡᱟᱹᱯᱤᱫᱟ᱾ ᱮ ᱴᱤᱢᱟᱹ᱾ ᱦᱮᱸ? ᱮ, ᱪᱮᱫ ᱭᱟ ᱵᱟᱯᱞᱟᱜ ᱠᱟᱛᱷᱟᱢ ᱞᱟᱹᱭᱮᱫᱼᱟ? ᱡᱩᱫᱤ ᱵᱟᱯᱞᱟᱜ ᱠᱟᱛᱷᱟᱢ ᱞᱟᱹᱭᱮᱫᱼᱟ, ᱢᱮᱱᱠᱷᱟᱱ ᱧᱮᱞ ᱧᱚᱜ ᱟᱛᱮ ᱵᱟᱯᱞᱟᱜ ᱢᱮᱭᱟ, ᱟᱨ ᱵᱟᱝᱠᱷᱟᱱ ᱫᱚ ᱱᱟᱜ ᱰᱚᱢᱟᱱ ᱞᱮᱠᱟ ᱱᱟᱜ ᱭᱟ ᱟᱨᱦᱚᱸ ᱛᱟᱭᱚᱢ ᱛᱮᱢ ᱵᱟᱪᱷᱟᱣ ᱮᱫᱮᱭᱟ᱾ ᱛᱟᱭᱚᱢ ᱛᱤᱧ ᱵᱟᱪᱷᱟᱣ ᱮᱭᱟ? ᱦᱳᱭ᱾ ᱭᱟ, ᱰᱚᱢᱟᱱ ᱫᱚ ᱚᱠᱚᱭ ᱵᱟᱪᱷᱟᱣ ᱠᱮᱫᱮᱭᱟ? ᱭᱟ, ᱰᱚᱢᱟᱱ ᱟᱡ ᱚᱠᱚᱭ ᱵᱟᱪᱷᱟᱣ ᱠᱮᱫᱮᱭᱟ? ᱟᱡ ᱵᱟᱹᱦᱩᱭ ᱵᱟᱪᱷᱟᱣ ᱮ ᱠᱟᱱᱟ, ᱢᱩᱨᱩᱠ ᱠᱩᱲᱤ ᱵᱟᱯᱞᱟ ᱟᱠᱟᱱ ᱠᱷᱟᱹᱛᱤᱨ ᱨᱮ᱾ ᱢᱩᱨᱩᱠ ᱠᱩᱲᱤ ᱵᱟᱯᱞᱟ ᱟᱠᱟᱱ ᱛᱮ ᱟᱡ ᱵᱟᱹᱦᱩᱭ ᱵᱟᱪᱷᱟᱣ ᱮ ᱠᱟᱱᱟ? ᱦᱳᱭ ᱭᱟ᱾ ᱮ ᱦᱮ, ᱮ ᱛᱮᱭᱟ ᱢᱟᱭᱟ, ᱱᱚᱣᱟ ᱫᱚᱭᱟ ᱚᱠᱟ ᱞᱮᱠᱟᱭᱮᱱᱟ? ᱢᱤᱫ ᱫᱤᱱ ᱦᱤᱞᱳᱜ ᱢᱟ ᱚᱛᱮ ᱪᱮᱫ ᱡᱮᱨᱚᱠᱥ ᱠᱟᱜᱚᱡᱽ ᱠᱚᱭ ᱟᱛᱟᱨ ᱠᱮᱫ ᱛᱟᱭ, ᱚᱱᱟ ᱠᱷᱟᱹᱛᱤᱨ ᱟᱹᱰᱤ ᱨᱟᱹᱜᱤ ᱨᱟᱹᱜᱤᱜ ᱠᱟᱱᱟᱭ, ᱢᱮᱱᱮᱫ ᱥᱟᱞᱟ ᱢᱩᱨᱩᱠ ᱠᱩᱲᱤᱧ ᱵᱟᱯᱞᱟ ᱟᱠᱟᱱ ᱛᱮ ᱟᱹᱰᱤ ᱨᱟᱹᱜᱤᱧ ᱵᱩᱡᱷᱟᱹᱣᱮᱫᱼᱟ᱾ ᱚ ᱦᱚ, ᱚᱱᱠᱟ ᱠᱟᱛᱷᱟ ᱵᱟ? ᱦᱳᱭ ᱵᱟᱠᱷᱟᱱ᱾ ᱭᱟ, ᱟᱨ ᱢᱤᱫᱴᱟᱝ ᱠᱟᱛᱷᱟ᱾ ᱪᱮᱫ ᱭᱟ? ᱭᱟ, ᱟᱢ ᱫᱚᱢ ᱵᱟᱰᱟᱭ ᱟᱠᱟᱫᱼᱟ ᱥᱮ ᱵᱟᱝᱟ? ᱪᱮᱫ ᱠᱟᱛᱷᱟ ᱭᱟ? ᱡᱟᱦᱟᱸᱧ ᱯᱚᱨᱚᱠᱮᱜᱼᱟ ᱵᱟᱢ ᱵᱟᱰᱟᱭ ᱜᱚᱫ ᱟᱠᱟᱫᱼᱟ᱾ ᱪᱮᱫ ᱠᱟᱛᱷᱟ ᱢᱟᱥᱮ? ᱦᱮᱸ᱾ ᱭᱟ, ᱰᱚᱢᱟᱱ ᱵᱟᱹᱦᱩ ᱦᱚᱸ ᱰᱚᱢᱟᱱᱮ ᱵᱟᱪᱷᱟᱣᱮ ᱠᱟᱱᱟ᱾ ᱵᱟᱪᱷᱟᱣᱮ ᱠᱟᱱᱟᱭ? ᱭᱟ, ᱢᱩᱨᱩᱠ ᱠᱩᱲᱤ ᱦᱩᱭ ᱠᱟᱛᱮ ᱚᱞᱚᱜ ᱠᱚᱲᱟᱭ ᱵᱟᱪᱷᱟᱣᱮ ᱠᱟᱱᱟ? ᱟᱫᱚ ᱵᱟᱠᱷᱟᱡ᱾ ᱪᱮᱫ ᱞᱮᱠᱟ ᱨᱮ? ᱪᱮᱫ ᱞᱮᱠᱟ ᱨᱮ? ᱦᱳᱭ᱾ ᱰᱚᱢᱟᱱ ᱢᱟ ᱚᱞᱚᱜ ᱠᱚᱲᱟ ᱠᱟᱱᱟᱭ᱾ ᱦᱳᱭ᱾ ᱛᱟᱯᱚᱨᱮ ᱰᱚᱢᱟᱱ ᱵᱟᱹᱦᱩᱣᱟᱜ ᱠᱟᱹᱢᱤ ᱪᱮᱫ ᱠᱚᱪᱚ ᱰᱚᱢᱟᱱ ᱵᱟᱭ ᱠᱩᱥᱤᱭᱟᱜ ᱠᱟᱱ ᱛᱮ ᱨᱚᱦᱮᱫ ᱮ ᱠᱟᱱᱟᱭ᱾ ᱦᱚᱸ᱾ ᱚᱱᱟ ᱠᱷᱟᱹᱛᱤᱨ ᱰᱚᱢᱟᱱ ᱵᱟᱹᱦᱩᱭ ᱞᱟᱹᱭᱮᱜᱼᱟ, ᱱᱩᱭ ᱚᱞᱚᱜ ᱠᱚᱲᱟ ᱵᱚᱫᱚᱞ ᱛᱮ ᱡᱩᱫᱤ ᱢᱩᱨᱠᱷᱚ ᱠᱚᱲᱟ ᱨᱤᱧ ᱡᱟᱶᱟᱭ ᱞᱮᱱᱠᱷᱟᱱ ᱟᱹᱰᱤ ᱥᱩᱠ ᱨᱤᱧ ᱛᱟᱦᱮᱸ ᱠᱚᱜᱼᱟ᱾ ᱮᱛᱮᱭᱟ ᱢᱟᱭᱟ, ᱠᱟᱛᱷᱟ ᱢᱟ ᱟᱹᱰᱤ ᱠᱚᱰᱨᱟᱭᱮᱱ ᱫᱚ, ᱢᱩᱨᱩᱠ ᱠᱩᱲᱤ ᱦᱩᱭ ᱠᱟᱛᱮ ᱚᱞᱚᱜ ᱠᱚᱲᱟᱭ ᱵᱟᱪᱷᱟᱣᱮ ᱠᱟᱱᱟ᱾ ᱭᱟ ᱦᱳᱭ ᱯᱟᱨᱟ, ᱵᱟᱪᱷᱟᱣᱮ ᱠᱟᱱᱟ, ᱟᱫᱚ ᱪᱮᱫ ᱮᱢ ᱞᱟᱹᱭᱟ ᱢᱟᱥᱮ? ᱮ ᱠᱩᱲᱫᱟᱹ ᱫᱟ᱾ ᱦᱳᱭᱟ᱾ ᱭᱟ, ᱩᱱᱠᱤᱱᱟᱜ ᱠᱟᱛᱷᱟ ᱫᱚ ᱡᱟᱦᱟᱸ ᱜᱚᱫ ᱟᱠᱟᱱ ᱜᱮ, ᱡᱟᱦᱟᱸ ᱛᱤᱥ ᱜᱮ ᱱᱟᱜ ᱯᱟᱞᱮ ᱜᱮ ᱟᱹᱠᱤᱱ ᱠᱤᱱ ᱢᱤᱫ ᱨᱩᱣᱟᱹᱲᱚᱜᱼᱟ᱾ ᱭᱟ, ᱤᱧ ᱦᱟᱱᱛᱮ ᱯᱮᱥᱚᱨ ᱤᱫᱤᱧ ᱛᱟᱞᱟᱝ ᱭᱟ, ᱯᱨᱮᱥᱚᱨ ᱤᱫᱤᱭᱮᱱᱟᱢ ᱵᱟ? ᱦᱮᱸ, ᱦᱮᱸ᱾ ᱦᱳᱭ, ᱫᱩ ᱪᱟᱞᱟᱜ ᱢᱮ, ᱤᱧ ᱦᱚᱸ ᱚᱲᱟᱜ ᱥᱮᱱ ᱤᱧ ᱪᱟᱞᱟᱣ ᱞᱮᱱ ᱜᱮ᱾ ᱦᱳᱭ, ᱦᱳᱭ, ᱴᱷᱤᱠ ᱜᱮᱭᱟ, ᱢᱟ ᱛᱚᱵᱮ᱾ ᱦᱮᱸ᱾